ᱨᱩᱱᱦᱤ ᱫᱚ ᱚᱠᱟ ᱞᱮᱠᱟᱱᱟᱜ ᱯᱚᱨᱚᱵᱽ ᱠᱟᱱᱟ? ᱟᱵᱚ ᱵᱚᱱ ᱵᱟᱰᱟᱭᱟ, ᱯᱩᱥ ᱵᱚᱸᱜᱟ ᱥᱟᱹᱨᱫᱤ ᱨᱟᱵᱟᱝ ᱨᱮ ᱡᱮᱞᱮᱠᱟ ᱥᱟᱠᱨᱟᱛ ᱯᱚᱨᱚᱵᱽ ᱦᱩᱭᱩᱜᱼᱟ, ᱚᱱᱠᱟᱜᱮ ᱡᱷᱮᱸᱴ ᱵᱚᱸᱜᱟ ᱥᱟᱹᱨᱫᱤ ᱞᱚᱞᱚ ᱨᱮ ᱨᱩᱱᱦᱤ ᱯᱚᱨᱚᱵᱽ ᱫᱚ ᱦᱩᱭᱩᱜᱼᱟ᱾ ᱨᱩᱱᱦᱤ ᱯᱚᱨᱚᱵᱽ ᱫᱚ ᱠᱟᱛᱷᱟ ᱨᱮᱜᱮ, ᱢᱮᱱᱠᱷᱟᱱ ᱯᱚᱨᱚᱵᱽ ᱨᱮᱱᱟᱜ ᱨᱩᱯ ᱠᱷᱚᱱ ᱫᱚ ᱮᱴᱟᱜ ᱜᱮᱭᱟ᱾ ᱢᱮᱱᱮᱠ ᱥᱮᱨᱮᱧ ᱫᱩᱨᱟᱹᱝ ᱠᱚᱫᱚ ᱵᱟᱝ ᱦᱩᱭᱩᱜᱼᱟ᱾ ᱮᱠᱮᱱ ᱡᱟᱦᱟᱸ ᱫᱚ ᱦᱮᱱᱟᱜᱼᱟ, ᱚᱱᱟ ᱫᱚ ᱨᱟᱱ ᱛᱟᱲᱟᱣ᱾ ᱵᱤᱨ ᱨᱮᱱᱟᱜ ᱨᱮᱦᱮᱫ ᱥᱮᱸᱫᱮᱫ ᱛᱟᱲᱟᱣ ᱟᱹᱜᱩᱭᱟᱠᱚ᱾ ᱨᱟᱵᱟᱝ ᱨᱮ ᱡᱮᱞᱮᱠᱟ ᱦᱚᱲᱢᱚ ᱥᱟᱦᱟᱨ ᱨᱮᱱᱟᱜ ᱠᱩᱨᱩᱢᱩᱴᱩ ᱦᱮᱱᱟᱜᱼᱟ, ᱱᱚᱰᱮ ᱦᱚᱸ ᱨᱟᱱ ᱢᱩᱨᱜᱟᱹᱱᱚᱜ ᱞᱮᱠᱟᱛᱮ ᱨᱮᱦᱮᱫ ᱠᱚ ᱛᱟᱲᱟᱣ ᱟᱹᱜᱩ ᱠᱟᱛᱮ ᱠᱚ ᱡᱚᱢᱟ᱾ ᱟᱭᱢᱟ ᱞᱮᱠᱟᱱᱟᱜ ᱡᱚ ᱵᱤᱞᱤ ᱦᱚᱸᱠᱚ ᱡᱚᱢᱟ᱾ ᱦᱚᱲᱢᱚ ᱠᱚ ᱟᱡᱟᱨ ᱠᱷᱚᱱ ᱠᱚ ᱨᱩᱠᱷᱤᱭᱟᱹ ᱫᱚᱦᱚᱭ ᱞᱟᱹᱜᱤᱫ ᱛᱮ ᱵᱟᱹᱲᱛᱤ ᱠᱟᱭᱛᱮ ᱟᱹᱞᱩᱣᱟᱹ, ᱯᱚᱰᱟ ᱞᱮᱠᱟᱱᱟᱜ ᱦᱟᱲᱦᱟᱫ ᱠᱚᱜᱮ ᱠᱚ ᱵᱮᱣᱦᱟᱨᱟ᱾ ᱡᱚᱥ ᱫᱚ ᱱᱤᱭᱟᱹ ᱜᱮ, ᱤᱱᱟᱹ ᱚᱠᱛᱚ ᱫᱚ ᱠᱚᱞᱮᱨᱟ, ᱴᱟᱭᱯᱷᱚᱭᱮᱰ ᱞᱮᱠᱟᱱᱟᱜ ᱟᱡᱟᱨ ᱠᱚᱜᱮ ᱡᱟᱸᱜᱮ ᱫᱟᱨᱟᱢ ᱞᱟᱹᱜᱤᱫ ᱛᱮᱜᱮ ᱱᱚᱝᱠᱟ ᱫᱚᱠᱚ ᱠᱟᱹᱢᱤᱭᱟ᱾ ᱨᱟᱱ ᱨᱮᱦᱮᱫ ᱠᱚ ᱛᱟᱲᱟᱣ ᱟᱹᱜᱩ ᱠᱟᱛᱮ, ᱠᱚᱴᱮᱡ ᱠᱟᱛᱮ ᱥᱟᱱᱟᱢ ᱠᱚ ᱮᱢ ᱮᱯᱮᱢ ᱛᱟᱞᱟ ᱛᱮᱠᱚ ᱧᱩᱭᱟ᱾ ᱥᱤᱬᱤᱡ ᱥᱮ ᱦᱟᱺᱰᱤ ᱯᱟᱹᱣᱨᱟᱹ ᱯᱤᱴᱷᱟᱹ ᱞᱟᱴᱷᱟ ᱫᱚ ᱵᱟᱝ ᱠᱚ ᱪᱚᱞᱟᱜᱼᱟ᱾ ᱱᱚᱣᱟ ᱜᱮ ᱠᱷᱮᱨᱣᱟᱲᱟᱜ ᱢᱤᱫᱴᱟᱝ ᱟᱹᱰᱤ ᱢᱟᱨᱟᱝ ᱫᱤᱱ, ᱡᱟᱦᱟᱸ ᱫᱤᱱ ᱨᱮᱫᱚ ᱱᱤᱯᱷᱩᱴ ᱥᱚᱛᱭᱟ ᱥᱮ ᱵᱤᱱ ᱦᱟᱺᱰᱤ ᱯᱟᱹᱣᱨᱟᱹ ᱛᱮᱠᱚ ᱛᱟᱦᱮᱱ ᱠᱟᱱᱟ ᱟᱨ ᱦᱚᱲᱢᱚ ᱠᱚ ᱥᱟᱶᱟᱨ ᱮᱫᱟ᱾ ᱦᱟᱯᱲᱟᱢᱟᱜ ᱱᱚᱣᱟ ᱥᱮᱨᱣᱟ ᱫᱚ ᱢᱟᱹᱱ ᱟᱛᱟᱭ ᱞᱮᱠ ᱠᱟᱱᱟ, ᱪᱮᱫᱟᱜ ᱥᱮ ᱱᱤᱯᱷᱩᱴ ᱦᱚᱲᱢᱚ ᱵᱮᱜᱚᱨ ᱫᱷᱟᱹᱨᱛᱤ ᱫᱚ ᱧᱩᱛᱟᱹᱛ ᱜᱮᱭᱟ᱾